ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ, ᱳᱭᱮᱥᱴ ᱵᱮᱝᱜᱚᱞ ᱠᱷᱚᱱᱟᱜ ᱤᱧ ᱞᱟᱹᱭᱮᱫ᱾ ᱛᱮᱦᱮᱧ ᱚᱛᱮ ᱢᱟᱦᱟ ᱨᱮ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱡᱟᱦᱟᱸᱭ ᱢᱮᱱ ᱟᱠᱟᱫ, ᱚᱱᱟᱜᱮ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ, ᱱᱚᱣᱟ ᱯᱚᱛᱚᱵ ᱠᱷᱚᱱᱟᱜ ᱜᱤᱧ ᱞᱟᱹᱭᱮᱫ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝᱮᱱ, ᱡᱟᱦᱮᱨ ᱟᱸᱜᱤ ᱠᱟᱛᱮ ᱢᱤᱫ ᱫᱚ ᱠᱚᱧᱮ ᱛᱮᱢ ᱚᱝᱮᱱ, ᱥᱮᱨᱢᱟ ᱛᱟᱞᱟ ᱨᱮ ᱚᱝ ᱫᱚᱛᱟᱢ ᱛᱟᱨᱠᱚ ᱧᱟᱯᱟᱢᱮᱱ, ᱦᱩᱰᱩᱨ ᱟᱛᱮ ᱵᱤᱞᱤᱫ ᱢᱟᱨᱰᱩ ᱜᱩᱨᱞᱟᱹ ᱟᱹᱪᱩᱨᱮᱱ, ᱟᱹᱪᱩᱨ ᱟᱹᱪᱩᱨ ᱵᱤᱞᱤᱫ ᱢᱟᱨᱰᱩ ᱠᱷᱚᱱ ᱠᱚ ᱚᱢᱚᱱ ᱮᱱ ᱥᱤᱧ ᱵᱚᱸᱜᱟ ᱤᱯᱤᱞ ᱮᱸᱜᱮᱞ ᱪᱟᱸᱫᱚ ᱫᱷᱟᱹᱨᱛᱤ ᱠᱚ, ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱥᱮᱨᱢᱟ ᱢᱟᱨᱥᱟᱞ ᱢᱟᱨᱥᱟᱞ ᱮᱱᱟ, ᱟᱫᱚ ᱚᱣᱟᱝ ᱥᱤᱨᱤᱡ ᱮᱱ, ᱚᱱᱟ ᱵᱟᱨᱰᱩ ᱨᱮᱜᱮ ᱟᱫᱚ ᱡᱚᱛᱚ ᱠᱚ ᱴᱷᱟᱯ ᱮᱱ᱾ ᱱᱚᱣᱟ ᱫᱚ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱢᱮᱱ ᱟᱠᱟᱫ ᱫᱷᱚᱨᱢᱚᱣᱟᱜ ᱜᱮ᱾ ᱢᱟ ᱮᱸᱜᱟᱧ ᱠᱚ ᱟᱯᱟᱧ ᱠᱚ ᱡᱟᱦᱟᱸᱭ ᱠᱚᱯᱮ ᱧᱮᱞᱮᱫ ᱛᱟᱵᱚᱱᱟ, ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱞᱟᱹ, ᱟᱵᱚ ᱥᱟᱱᱛᱟᱲ ᱠᱚᱣᱟᱜ ᱫᱷᱚᱨᱚᱢ ᱜᱮ ᱥᱟᱨᱱᱟ ᱠᱟᱱ ᱛᱟᱵᱚᱱᱟ᱾ ᱫᱮᱞᱟ ᱥᱟᱨᱱᱟ ᱫᱷᱚᱨᱚᱢ ᱵᱚᱱ ᱟᱯᱱᱟᱨᱟ, ᱥᱟᱨᱱᱟ ᱫᱷᱚᱨᱚᱢ ᱨᱮᱜᱮ ᱵᱚᱱ ᱦᱤᱡᱩᱜ ᱢᱟ᱾ ᱱᱚᱣᱟ ᱜᱮ ᱤᱧ ᱥᱟᱨᱱᱟ ᱫᱷᱚᱨᱚᱢ ᱜᱩᱨᱩ ᱪᱮᱞᱟ ᱢᱮᱛᱟ ᱵᱚᱱ ᱠᱟᱱ, ᱡᱟᱦᱟᱸ ᱠᱚᱨᱮ ᱮᱛᱚᱢ ᱠᱚᱧᱮᱜ ᱠᱟᱱ ᱛᱤᱧ ᱮᱛᱚᱢ ᱠᱚᱧᱮᱭᱟ, ᱮᱸᱜᱟᱧ ᱠᱚ ᱟᱯᱟᱧ ᱠᱚ, ᱱᱚᱣᱟ ᱫᱚ ᱧᱮᱞ ᱥᱚᱡᱷᱮ ᱛᱟᱵᱚᱱ ᱯᱮ᱾ ᱟᱵᱚᱣᱟᱜ ᱥᱟᱨᱱᱟ ᱫᱷᱚᱨᱚᱢ ᱫᱚ ᱫᱮᱞᱟ ᱦᱤᱡᱩᱜ ᱯᱮ, ᱤᱧ ᱱᱮᱦᱚᱨᱤᱧ ᱫᱚᱦᱚᱭᱮᱫ ᱛᱟᱵᱚᱱᱟ, ᱤᱧ ᱜᱮ ᱳᱭᱮᱥᱴ ᱵᱮᱝᱜᱚᱞ ᱠᱷᱚᱱᱟᱜ᱾ ᱱᱚᱣᱟ ᱟᱨᱚ ᱱᱚᱝᱠᱟᱧ ᱨᱚᱲ ᱛᱟᱵᱚᱱᱟ ᱛᱟᱭᱚᱢ ᱫᱟᱨᱟᱢ᱾ ᱢᱟ ᱛᱟᱦᱚᱞᱮ ᱥᱟᱱᱟᱢ ᱠᱚᱜᱮ ᱥᱟᱲᱟᱝ ᱥᱮᱞᱮᱫ ᱡᱚᱦᱟᱨ᱾